ᱱᱤᱛᱚᱜ ᱯᱮ ᱧᱮᱞ ᱫᱟᱲᱮᱭᱟᱜ ᱠᱟᱱᱟ, ᱠᱤᱪᱷᱩ ᱱᱤᱝᱠᱟ ᱞᱮᱠᱟ ᱢᱟᱱᱮ ᱯᱚᱭᱮᱱᱴᱥ ᱴᱮᱵᱚᱞ ᱠᱟᱱᱟ᱾ ᱟᱨ ᱢᱟᱱᱮ ᱯᱚᱭᱮᱱᱴᱥ ᱴᱮᱵᱚᱞ ᱨᱮ ᱢᱟᱱᱮ ᱱᱤᱝᱠᱟ ᱞᱮᱠᱟ ᱢᱟᱱᱮ ᱴᱤᱢ ᱛᱟᱦᱮᱸ ᱠᱟᱱᱟ, ᱪᱷᱚᱴᱤ ᱴᱤᱢ ᱴᱳᱴᱟᱞᱤ ᱛᱟᱦᱮᱸ ᱠᱟᱱᱟ᱾ ᱟᱨ ᱢᱟᱱᱮ ᱪᱷᱚᱴᱤ ᱴᱤᱢ ᱨᱮᱱᱟᱜ ᱱᱚᱣᱟ ᱨᱟᱱ ᱨᱮᱴ ᱠᱚ ᱪᱮᱫ ᱞᱮᱠᱟ ᱛᱟᱦᱮᱸ ᱠᱟᱱᱟ ᱟᱨ ᱢᱟᱱᱮ ᱛᱤᱱᱟᱹᱜ ᱟᱝᱠ ᱠᱟᱛᱮ ᱧᱟᱢᱚᱜ ᱠᱟᱱ ᱛᱟᱦᱮᱸ ᱠᱟᱱᱟ, ᱠᱤᱪᱷᱩ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ᱾ ᱟᱨ ᱢᱤᱫᱴᱮᱡ ᱢᱮᱪ ᱨᱮ ᱢᱟᱱᱮᱢ ᱡᱤᱛᱟᱹᱣ ᱞᱮᱱᱠᱷᱟᱱ 2 ᱟᱝᱠ ᱮᱢ ᱧᱟᱢᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱤᱧ welcome ᱯᱮ ᱠᱟᱱᱟ᱾ ᱟᱨ ᱛᱮᱦᱮᱧ ᱫᱚ ᱦᱩᱭᱩᱜ ᱠᱟᱱᱟ 1 ᱢᱮ, ᱟᱨ ᱦᱚᱞᱟ ᱢᱟᱱᱮ 30 ᱛᱟᱹᱨᱤᱠᱷ ᱛᱟᱦᱮᱸ ᱠᱟᱱᱟ᱾ ᱟᱨ ᱦᱚᱞᱟᱱᱚᱜ ᱢᱟᱱᱮ NBPL ᱡᱟᱦᱟᱸ ᱥᱤᱡᱚᱱ 3 ᱨᱮᱱᱟᱜ ᱴᱩᱨᱱᱟᱢᱮᱱᱴ ᱦᱩᱭᱩᱜ ᱠᱟᱱ ᱛᱟᱦᱮᱸ ᱠᱟᱱᱟ, ᱚᱱᱟ ᱨᱮᱱᱟᱜ ᱢᱟᱱᱮ ᱯᱷᱟᱭᱱᱮᱞ ᱦᱩᱭᱱᱟ ᱦᱚᱞᱟ᱾ ᱟᱨ ᱯᱷᱟᱭᱱᱮᱞ ᱫᱚ SRN legend ᱟᱨ AJ ᱵᱷᱟᱭᱯᱟᱨᱥ ᱵᱤᱪ ᱨᱮ ᱦᱩᱭᱱᱟ᱾ ᱟᱨ ᱩᱱᱠᱤᱱ ᱛᱟᱞᱟᱨᱮ ᱢᱮᱪ ᱦᱩᱭᱱᱟ᱾ ᱟᱨ ᱠᱤᱪᱷᱩ ᱚᱱᱟ ᱠᱚ ᱵᱟᱵᱚᱫ ᱨᱮᱜᱮ ᱟᱯᱮᱧ ᱵᱟᱰᱟᱭ ᱦᱚᱪᱚ ᱯᱮᱭᱟ᱾ ᱟᱨ ᱡᱟᱦᱟᱸ ᱟᱞᱮᱭᱟᱜ ᱴᱤᱢ ᱛᱟᱦᱮᱸ ᱠᱟᱱ, ᱡᱟᱦᱟᱸ ᱨᱟᱡᱮᱥ ᱯᱮᱱᱛᱷᱟᱨᱥ, ᱟᱞᱮ ᱪᱮᱫ ᱞᱮᱠᱟ ᱞᱮ ᱦᱟᱨᱟᱣᱱᱟ, ᱟᱨ ᱚᱱᱟ ᱠᱚ ᱵᱟᱵᱚᱫ ᱨᱮᱦᱚᱸ ᱠᱤᱪᱷᱩ ᱟᱯᱮᱧ ᱵᱟᱰᱟᱭ ᱦᱚᱪᱚ ᱯᱮᱭᱟ᱾ ᱛᱚ ᱟᱯᱮ ᱛᱮᱦᱮᱧᱟᱜ ᱵᱷᱤᱰᱤᱭᱳ ᱨᱮ ᱮᱱᱰ ᱫᱷᱟᱹᱵᱤᱡ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱠᱤᱪᱷᱩ ᱞᱟᱦᱟᱨᱮ ᱟᱯᱮᱧ ᱵᱟᱰᱟᱭ ᱦᱚᱪᱚ ᱯᱮᱭᱟ, ᱡᱟᱦᱟᱸ ᱴᱩᱨᱱᱟᱢᱮᱱᱴ ᱨᱮ ᱴᱳᱴᱟᱞ ᱢᱮᱪ ᱢᱟᱱᱮ ᱯᱟᱸᱪᱴᱤ ᱠᱟᱛᱮ ᱦᱩᱭᱩᱜ ᱠᱟᱱ ᱛᱟᱦᱮᱸ ᱠᱟᱱᱟ᱾ ᱟᱨ ᱢᱟᱱᱮ ᱨᱟᱱ ᱨᱮᱴ ᱟᱹᱰᱤ ᱡᱟᱹᱥᱛᱤ ᱢᱮᱴᱟᱨᱮᱫ ᱠᱟᱱ ᱛᱟᱦᱮᱸ ᱠᱟᱱᱟ ᱱᱚᱣᱟ ᱢᱮᱪ ᱨᱮ᱾ ᱟᱨ ᱢᱟᱱᱮ ᱯᱟᱸᱪᱴᱤ ᱢᱮᱪ ᱨᱮ ᱡᱟᱦᱟᱸᱭ ᱯᱩᱱᱭᱟ ᱢᱮᱪ ᱮ ᱡᱤᱛᱟᱹᱜᱼᱟ, ᱟᱨ ᱢᱟᱱᱮ ᱴᱷᱤᱠ ᱜᱮ ᱨᱟᱱ ᱨᱮᱴ ᱛᱟᱦᱮᱱ ᱛᱟᱭᱟ, ᱢᱟᱱᱮ ᱡᱟᱹᱥᱛᱤ ᱜᱮ, ᱟᱨ ᱛᱚ ᱩᱱᱤ ᱯᱩᱱᱭᱟ ᱢᱮᱪ ᱮ ᱡᱤᱛᱟᱹᱣ ᱞᱮᱱᱠᱷᱟᱱ ᱯᱟᱸᱪᱴᱤ ᱢᱮᱪ ᱨᱮ, ᱩᱱᱤ ᱰᱟᱭᱨᱮᱠᱴ ᱯᱷᱟᱭᱱᱮᱞ ᱮ ᱠᱷᱮᱞᱟ᱾ ᱚᱱᱠᱟ ᱜᱮ ᱢᱤᱫᱴᱮᱡ ᱴᱤᱢ ᱦᱮᱱᱟᱜᱼᱟ, AJ ᱵᱷᱟᱭᱯᱟᱨᱥ, ᱟᱨ ᱚᱱᱟᱨᱮ ᱢᱟᱱᱮ ᱰᱟᱭᱨᱮᱠᱴ ᱯᱩᱱᱭᱟ ᱢᱮᱪ ᱮ ᱡᱤᱛᱟᱹᱣ ᱮᱱᱟ, ᱟᱨ ᱢᱟᱱᱮ ᱴᱷᱤᱠ ᱴᱷᱤᱠ ᱨᱟᱱ ᱨᱮᱴ ᱛᱮ ᱢᱟᱱᱮ ᱡᱤᱛᱟᱹᱣ ᱪᱟᱞᱟᱣ ᱮᱱᱟ, ᱟᱨ ᱩᱱᱤ ᱢᱟᱱᱮ ᱚᱱᱠᱟ ᱞᱮᱠᱟᱛᱮ ᱯᱷᱟᱭᱱᱮᱞ ᱠᱷᱮᱞ ᱮ ᱧᱟᱢ ᱠᱮᱫᱟ᱾ ᱟᱨ ᱟᱞᱮᱭᱟᱜ ᱢᱟᱱᱮ ᱡᱟᱦᱟᱸ ᱛᱟᱦᱮᱸ ᱠᱟᱱᱟ ᱢᱮᱪ, ᱟᱞᱮ ᱯᱩᱱᱭᱟ ᱢᱮᱪ ᱞᱮ ᱠᱷᱮᱞ ᱠᱮᱫᱟ, ᱯᱩᱱᱭᱟ ᱨᱮ ᱢᱟᱱᱮ ᱯᱮᱭᱟ ᱞᱮ ᱡᱤᱛᱟᱹᱣ ᱮᱱᱟ᱾ ᱟᱨ ᱯᱮᱭᱟ ᱢᱮᱪ ᱡᱤᱛᱟᱹᱣ ᱠᱟᱛᱮ ᱢᱟᱱᱮ ᱟᱞᱮ ᱮᱱᱦᱚᱸ ᱢᱟᱱᱮ ᱢᱤᱫᱴᱮᱡ ᱢᱮᱪ ᱦᱟᱨᱟᱣ ᱱᱟᱞᱮ, ᱯᱩᱱᱭᱟ ᱢᱮᱪ ᱨᱮ ᱯᱮᱭᱟ ᱡᱤᱛᱟᱹᱣ ᱠᱟᱛᱮ ᱢᱤᱫᱴᱮᱡ ᱢᱮᱪ ᱞᱮ ᱦᱟᱨᱟᱣ ᱱᱟ᱾ ᱟᱨ ᱚᱱᱟ ᱢᱮᱪ ᱨᱮ ᱢᱟᱱᱮ ᱨᱟᱱ ᱨᱮᱴ ᱟᱹᱰᱤ ᱡᱟᱹᱥᱛᱤ ᱠᱚᱢ ᱮᱱ ᱛᱟᱞᱮᱭᱟ, ᱚᱱᱟᱛᱮ ᱟᱞᱮ ᱢᱟᱱᱮ ᱥᱮᱢᱤ ᱯᱷᱟᱭᱱᱮᱞ ᱞᱟᱹᱜᱤᱫ ᱢᱟᱱᱮ ᱠᱷᱮᱞ ᱵᱟᱞᱮ ᱧᱟᱢ ᱞᱮᱫᱟ᱾ ᱟᱨ ᱡᱩᱫᱤ ᱟᱞᱮ ᱵᱟᱨᱭᱟ ᱴᱤᱢ ᱱᱚᱝᱠᱟ ᱛᱟᱦᱮᱸ ᱠᱟᱱᱟ ᱡᱮ 3-3 ᱢᱟᱱᱮ ᱢᱮᱪ ᱞᱮ ᱡᱤᱛᱟᱹᱣ ᱠᱟᱱ ᱛᱟᱦᱮᱸ ᱠᱟᱱᱟ᱾ ᱟᱫᱚ 3-3 ᱡᱤᱛᱟᱹᱣ ᱠᱟᱛᱮ ᱢᱟᱱᱮ ᱢᱤᱫᱴᱮᱡ ᱩᱱᱤ ᱦᱚᱸᱭ ᱦᱟᱨᱟᱣ ᱠᱟᱱ ᱛᱟᱦᱮᱸ ᱠᱟᱱᱟ, ᱟᱞᱮ ᱦᱚᱸ ᱢᱤᱫᱴᱮᱡ ᱢᱮᱪ ᱞᱮ ᱦᱟᱨᱟᱣ ᱠᱟᱱ ᱛᱟᱦᱮᱸ ᱠᱟᱱᱟ᱾ ᱡᱮᱭᱥᱮ ᱱᱚᱰᱮ ᱵᱚᱱ ᱧᱮᱞ ᱫᱟᱲᱮᱭᱟᱜ ᱠᱟᱱᱟ ᱥᱩᱠᱩᱢᱟᱨ ᱟᱨ ᱢᱟᱱᱮ ᱟᱞᱮ ᱨᱟᱡᱮᱥ ᱯᱮᱱᱛᱷᱟᱨ ᱢᱟᱱᱮ ᱢᱤᱫᱴᱮᱡ ᱠᱟᱛᱮ ᱢᱮᱪ ᱞᱮ ᱦᱟᱨᱟᱣ ᱠᱟᱱ ᱛᱟᱦᱮᱸ ᱠᱟᱱᱟ᱾ ᱟᱫᱚ ᱩᱱᱠᱩᱣᱟᱜ ᱨᱟᱱ ᱨᱮᱴ ᱢᱟᱱᱮ ᱡᱟᱦᱟᱸ ᱛᱟᱦᱮᱸ ᱠᱟᱱ ᱚᱱᱟ ᱡᱟᱹᱥᱛᱤ ᱜᱮ ᱛᱟᱦᱮᱸ ᱠᱟᱱᱟ᱾ ᱟᱨ ᱢᱟᱱᱮ ᱚᱱᱠᱟ ᱞᱮᱠᱟᱛᱮ ᱢᱟᱱᱮ ᱨᱟᱱ ᱨᱮᱴ ᱛᱮ ᱟᱞᱮ ᱞᱮ ᱪᱷᱟᱴᱟᱣ ᱮᱱᱟ᱾ ᱟᱨ ᱡᱩᱫᱤ ᱟᱢᱟᱜ ᱨᱟᱱ ᱨᱮᱴ ᱰᱷᱮᱨ ᱛᱟᱦᱮᱱ ᱠᱷᱟᱱ, ᱢᱟᱱᱮ ᱟᱞᱮ ᱡᱩᱫᱤ ᱨᱟᱱ ᱨᱮᱴ ᱰᱷᱮᱨ ᱛᱟᱦᱮᱱ ᱛᱟᱞᱮ ᱠᱷᱟᱱ, ᱢᱟᱱᱮ ᱟᱞᱮ ᱥᱮᱢᱤ ᱯᱷᱟᱭᱱᱮᱞ ᱠᱷᱮᱞ ᱞᱮ ᱧᱟᱢ ᱠᱮᱭᱟ᱾ ᱟᱨ ᱠᱤᱪᱷᱩ ᱱᱤᱝᱠᱟ ᱞᱮᱠᱟ ᱢᱟᱱᱮ ᱨᱟᱱ ᱨᱮᱴ ᱠᱚᱢ ᱤᱭᱟᱹᱛᱮ ᱢᱟᱱᱮ ᱟᱞᱮ ᱞᱮ ᱪᱷᱟᱴᱟᱣ ᱮᱱᱟ᱾ ᱟᱨ ᱫᱮᱠᱷᱟ ᱡᱟᱠ, ᱢᱟᱱᱮ ᱱᱮᱠᱥᱴ ᱴᱟᱭᱤᱢ ᱟᱨᱦᱚᱸ ᱱᱤᱝᱠᱟ ᱠᱷᱮᱞ ᱦᱩᱭᱩᱜ ᱠᱷᱟᱱ ᱟᱨᱦᱚᱸ ᱮᱯᱞᱟᱭ ᱱᱟᱦᱟᱜ ᱦᱩᱭᱩᱜᱼᱟ ᱥᱤᱡᱚᱱ 4 ᱞᱟᱹᱜᱤᱫ᱾ ᱟᱨ ᱛᱚᱠᱷᱚᱱᱟᱜ ᱵᱟᱫᱽ ᱨᱮᱱᱟᱜ ᱠᱟᱛᱷᱟ ᱠᱟᱱᱟ, ᱚᱱᱟ ᱫᱮᱠᱷᱟ ᱡᱟᱵᱮ, ᱢᱟᱱᱮ ᱵᱟᱫᱽ ᱨᱮ ᱧᱮᱞ ᱦᱩᱭᱩᱜᱼᱟ ᱛᱚᱠᱷᱚᱱ ᱫᱚ ᱦᱟᱸᱜ᱾ ᱟᱨ ᱠᱤᱪᱷᱩ ᱱᱤᱝᱠᱟ ᱞᱮᱠᱟᱛᱮ ᱟᱞᱮ ᱞᱮ ᱟᱣᱩᱴ ᱮᱱᱟ ᱱᱚᱣᱟ ᱢᱟᱱᱮ ᱤᱭᱟᱹ ᱠᱷᱚᱱ, ᱱᱚᱣᱟ ᱵᱟᱞᱮ ᱠᱳᱣᱟᱞᱤᱯᱷᱟᱭ ᱫᱟᱲᱮᱭᱟᱫᱟ ᱯᱷᱟᱭᱱᱮᱞ ᱞᱟᱹᱜᱤᱫ ᱥᱮ ᱥᱮᱢᱤ ᱯᱷᱟᱭᱱᱮᱞ ᱞᱟᱹᱜᱤᱫ ᱵᱟᱞᱮ ᱠᱳᱣᱟᱞᱤᱯᱷᱟᱭ ᱫᱟᱲᱮᱭᱟᱫᱟ᱾ ᱟᱨ ᱱᱤᱝᱠᱟ ᱞᱮᱠᱟᱛᱮ ᱟᱞᱮ ᱞᱮ ᱟᱣᱩᱴ ᱮᱱᱟ᱾ ᱟᱨ ᱯᱷᱟᱭᱱᱮᱞ ᱱᱤᱛᱚᱜ ᱡᱟᱦᱟᱸ ᱱᱚᱣᱟ ᱴᱩᱨᱱᱟᱢᱮᱱᱴ ᱡᱟᱦᱟᱸ ᱦᱩᱭᱮᱱ NBPL season 3, ᱟᱨ ᱱᱚᱣᱟ ᱴᱩᱨᱱᱟᱢᱮᱱᱴ ᱨᱮᱱ ᱣᱤᱱᱟᱨ ᱮ ᱵᱮᱱᱟᱣ ᱮᱱᱟ SRN ᱞᱮᱡᱮᱱᱰᱥ᱾ ᱟᱨ ᱱᱩᱭ ᱢᱟᱱᱮ ᱞᱟᱜᱟᱛᱟᱨ ᱢᱟᱱᱮ 2 ᱵᱚᱪᱷᱚᱨ ᱱᱚᱣᱟ ᱴᱩᱨᱱᱟᱢᱮᱱᱴ ᱨᱮᱱ ᱣᱤᱱᱟᱨ ᱮ ᱛᱟᱦᱮᱸᱭᱮᱱᱟ᱾ ᱟᱨ ᱱᱚᱣᱟ ᱴᱤᱢ ᱜᱮ ᱢᱟᱱᱮ 2 ᱵᱚᱪᱷᱚᱨ ᱞᱟᱜᱟᱛᱟᱨ ᱮ ᱡᱤᱛᱟᱹᱣ ᱮᱱᱟ ᱱᱚᱣᱟ NBPL ᱨᱮ᱾ ᱟᱨ ᱱᱚᱣᱟ ᱫᱚ ᱢᱟᱱᱮ ᱟᱹᱰᱤ ᱜᱮ ᱥᱚᱯᱷᱚᱞ ᱠᱮᱯᱴᱮᱱ ᱠᱟᱱᱟᱭ, ᱡᱟᱦᱟᱸ ᱱᱚᱣᱟ ᱴᱤᱢ ᱨᱮᱱ SRN legend ᱨᱮᱱ ᱠᱮᱯᱴᱮᱱ ᱠᱟᱱᱟᱭ, ᱡᱟᱦᱟᱸ ᱜᱚᱱᱤᱫᱟ ᱠᱟᱱᱟᱭ᱾ ᱟᱨ ᱩᱱᱤ ᱢᱟᱱᱮ ᱟᱹᱰᱤ ᱜᱮ ᱥᱚᱯᱷᱚᱞ ᱠᱮᱯᱴᱮᱱ ᱠᱟᱱᱟᱭ ᱟᱨ ᱟᱹᱰᱤ ᱜᱮ ᱵᱮᱥᱴ ᱠᱮᱯᱴᱮᱱᱥᱤ ᱛᱮ᱾ ᱟᱨ ᱢᱟᱱᱮ ᱱᱚᱣᱟ ᱞᱟᱜᱟᱛᱟᱨ ᱢᱟᱱᱮ ᱵᱟᱨ ᱥᱤᱡᱮᱱ ᱮ ᱡᱤᱛᱟᱹᱣ ᱮᱱᱟ ᱱᱤᱭᱟᱹ NBPL ᱨᱮᱱᱟᱜ ᱴᱨᱚᱯᱷᱤ᱾ ᱟᱨ ᱡᱟᱦᱟᱸ 30 ᱛᱟᱹᱨᱤᱠᱷ ᱯᱷᱟᱭᱱᱮᱞ ᱦᱩᱭᱱᱟ, ᱚᱱᱟᱨᱮ ᱢᱟᱱᱮ ᱤᱧ ᱢᱟ ᱵᱟᱹᱧ ᱥᱮᱱ ᱫᱟᱲᱮᱭᱟᱜᱼᱟ, ᱮᱱ ᱦᱤᱞᱳᱜ ᱠᱤᱪᱷᱩ ᱠᱟᱹᱢᱤ ᱛᱟᱦᱮᱸ ᱠᱟᱱᱟ ᱟᱨ ᱢᱟᱱᱮ ᱮᱱ ᱦᱤᱞᱳᱜ ᱵᱟᱹᱧ ᱥᱮᱱ ᱫᱟᱲᱮᱭᱟᱫᱟ᱾ ᱟᱨ ᱠᱤᱪᱷᱩ ᱢᱟᱱᱮ ᱚᱸᱰᱮ ᱜᱨᱟᱣᱩᱱᱰ ᱨᱮᱭᱟᱜ ᱰᱨᱳᱱ ᱥᱚᱴ ᱠᱚᱠᱚ ᱦᱟᱛᱟᱣ ᱟᱠᱟᱫ ᱛᱟᱦᱮᱱᱟ, ᱠᱤᱪᱷᱩ ᱟᱯᱮ ᱚᱱᱟᱧ ᱫᱮᱠᱷᱟᱣ ᱧᱚᱜ ᱯᱮᱭᱟ᱾ ᱟᱨ ᱫᱮᱞᱟ ᱛᱚᱵᱮ ᱟᱯᱮ ᱱᱤᱛᱚᱜ ᱧᱮᱞ ᱛᱟᱵᱚᱱ ᱯᱮ ᱢᱟᱱᱮ ᱪᱮᱫ ᱞᱮᱠᱟ ᱚᱱᱟ ᱜᱨᱟᱣᱩᱱᱰ ᱢᱟᱱᱮ ᱪᱮᱛᱟᱱ ᱠᱷᱚᱱ ᱠᱚ ᱵᱷᱤᱰᱤᱭᱳ ᱟᱠᱟᱫ ᱛᱟᱦᱮᱸ ᱠᱟᱱᱟ, ᱚᱱᱟ ᱠᱚ ᱟᱯᱮ ᱧᱮᱞ ᱛᱟᱵᱚᱱ ᱯᱮ᱾ ᱱᱤᱛᱚᱜ ᱯᱮ ᱧᱮᱞ ᱫᱟᱲᱮᱭᱟᱜ ᱠᱟᱱᱟ, ᱠᱤᱪᱷᱩ ᱱᱤᱝᱠᱟ ᱞᱮᱠᱟ ᱢᱟᱱᱮ ᱯᱚᱭᱮᱱᱴᱥ ᱴᱮᱵᱚᱞ ᱠᱟᱱᱟ᱾ ᱟᱨ ᱢᱟᱱᱮ ᱯᱚᱭᱮᱱᱴᱥ ᱴᱮᱵᱚᱞ ᱨᱮ ᱢᱟᱱᱮ ᱱᱤᱝᱠᱟ ᱞᱮᱠᱟ ᱢᱟᱱᱮ ᱴᱤᱢ ᱛᱟᱦᱮᱸ ᱠᱟᱱᱟ, ᱪᱷᱚᱴᱤ ᱴᱤᱢ ᱴᱳᱴᱟᱞᱤ ᱛᱟᱦᱮᱸ ᱠᱟᱱᱟ᱾ ᱟᱨ ᱢᱟᱱᱮ ᱪᱷᱚᱴᱤ ᱴᱤᱢ ᱨᱮᱱᱟᱜ ᱱᱚᱣᱟ ᱨᱟᱱ ᱨᱮᱴ ᱠᱚ ᱪᱮᱫ ᱞᱮᱠᱟ ᱛᱟᱦᱮᱸ ᱠᱟᱱᱟ ᱟᱨ ᱢᱟᱱᱮ ᱛᱤᱱᱟᱹᱜ ᱟᱝᱠ ᱠᱟᱛᱮ ᱧᱟᱢᱚᱜ ᱠᱟᱱ ᱛᱟᱦᱮᱸ ᱠᱟᱱᱟ, ᱠᱤᱪᱷᱩ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ᱾ ᱟᱨ ᱢᱤᱫᱴᱮᱡ ᱢᱮᱪ ᱨᱮ ᱢᱟᱱᱮᱢ ᱡᱤᱛᱟᱹᱣ ᱞᱮᱱᱠᱷᱟᱱ 2 ᱟᱝᱠ ᱮᱢ ᱧᱟᱢᱟ᱾ ᱟᱨ ᱛᱤᱱᱟᱹᱜ ᱢᱟᱱᱮ ᱢᱚᱡᱽ ᱯᱟᱨᱯᱷᱚᱨᱢᱮᱱᱥ ᱠᱟᱛᱮᱢ ᱡᱤᱛᱟᱹᱜᱼᱟ, ᱢᱟᱱᱮ ᱡᱟᱹᱥᱛᱤ ᱨᱟᱱ ᱛᱮ ᱥᱮ ᱡᱟᱹᱥᱛᱤ ᱣᱤᱠᱮᱴ ᱛᱮᱢ ᱡᱤᱛᱟᱹᱜᱼᱟ, ᱛᱚ ᱢᱟᱱᱮ ᱚᱱᱠᱟ ᱞᱮᱠᱟᱛᱮ ᱢᱟᱱᱮ ᱟᱢᱟᱜ ᱨᱟᱱ ᱨᱮᱴ ᱦᱚᱸ ᱵᱮᱱᱟᱜ ᱠᱟᱱ ᱛᱟᱦᱮᱸ ᱠᱟᱱᱟ᱾ ᱟᱨ ᱢᱟᱱᱮ ᱱᱚᱰᱮ ᱯᱮ ᱧᱮᱞ ᱫᱟᱲᱮᱭᱟᱜᱼᱟ, ᱠᱤᱪᱷᱩ ᱱᱚᱝᱠᱟ ᱞᱮᱠᱟ ᱢᱟᱱᱮ ᱯᱚᱭᱮᱱᱴᱥ ᱴᱮᱵᱚᱞ ᱛᱟᱦᱮᱸ ᱠᱟᱱᱟ᱾ ᱟᱨ ᱟᱯᱮᱧ ᱵᱟᱰᱟᱭ ᱦᱚᱪᱚ ᱯᱮᱭᱟ ᱡᱮ ᱛᱤᱱᱟᱹᱜ ᱢᱟᱱᱮ ᱱᱚᱣᱟ ᱥᱤᱡᱚᱱ ᱨᱮᱱ ᱢᱟᱱᱮ ᱡᱟᱦᱟᱸᱭ ᱡᱟᱹᱥᱛᱤ ᱨᱟᱱ ᱠᱚ ᱵᱮᱱᱟᱣ ᱠᱟᱫᱟ, ᱡᱟᱦᱟᱸᱭ ᱚᱨᱮᱧᱡᱽ ᱠᱮᱯ ᱞᱤᱰᱟᱨ ᱵᱳᱨᱰ ᱨᱮᱠᱚ ᱛᱟᱦᱮᱸ ᱠᱟᱱᱟ, ᱚᱱᱟ ᱴᱚᱯ 3 ᱵᱮᱴᱟᱨ ᱠᱚ ᱛᱟᱦᱮᱸ ᱠᱟᱱᱟ᱾ ᱟᱨ ᱯᱟᱹᱦᱤᱞ ᱨᱮ ᱛᱟᱦᱮᱸ ᱠᱟᱱᱟ ᱥᱤᱱᱴᱩ ᱫᱟ, ᱟᱨ ᱥᱮᱠᱮᱱᱰ ᱨᱮ ᱛᱟᱦᱮᱸ ᱠᱟᱱᱟ ᱠᱮᱛᱩ ᱫᱟ, ᱟᱨ ᱛᱷᱟᱨᱰ ᱨᱮ ᱛᱟᱦᱮᱸ ᱠᱟᱱᱟ ᱥᱩᱠᱩᱢᱟᱨ ᱫᱟ᱾ ᱟᱨ ᱢᱟᱱᱮ ᱱᱩᱠᱩ ᱯᱮᱭᱟ ᱠᱷᱤᱞᱟᱲᱤ ᱢᱟᱱᱮ ᱡᱟᱹᱥᱛᱤ ᱨᱟᱱ ᱵᱮᱱᱟᱣ ᱨᱮᱠᱚ ᱮᱞᱟᱣ ᱠᱟᱱ ᱛᱟᱦᱮᱸ ᱠᱟᱱᱟ᱾ ᱟᱨ ᱟᱹᱰᱤ ᱜᱮ ᱢᱟᱱᱮ ᱢᱚᱡᱽ ᱠᱚ ᱯᱟᱨᱯᱷᱚᱨᱢᱮᱱᱥ ᱮᱫ ᱠᱟᱱ ᱛᱟᱦᱮᱸ ᱠᱟᱱᱟ᱾ ᱟᱨ ᱢᱟᱱᱮ ᱵᱮᱴᱤᱝ ᱦᱚᱸ ᱟᱹᱰᱤ ᱵᱮᱥ ᱜᱮᱠᱚ ᱵᱮᱴᱤᱝ ᱮᱫ ᱠᱟᱱ ᱛᱟᱦᱮᱸ ᱠᱟᱱᱟ᱾ ᱟᱨ ᱤᱥᱠᱮ ᱵᱟᱫ ᱟᱯᱮᱧ ᱵᱟᱰᱟᱭ ᱦᱚᱪᱚ ᱯᱮᱭᱟ ᱟᱨᱦᱚᱸ ᱡᱟᱦᱟᱸ ᱯᱟᱨᱯᱚᱞ ᱠᱮᱯ ᱞᱤᱰᱟᱨ ᱵᱳᱨᱰ, ᱡᱟᱦᱟᱸ ᱫᱚ ᱡᱟᱹᱥᱛᱤ ᱣᱤᱠᱮᱴ ᱢᱟᱱᱮ ᱦᱟᱛᱟᱣ ᱠᱟᱫᱟ, ᱚᱱᱟᱨᱮ ᱱᱚᱰᱮ ᱯᱮ ᱧᱮᱞ ᱫᱟᱲᱮᱭᱟᱠᱚ ᱠᱟᱱᱟ, ᱱᱩᱠᱩ ᱴᱚᱯ 3 ᱢᱟᱱᱮ ᱵᱚᱞᱟᱨ ᱦᱮᱱᱟᱜ ᱠᱚᱣᱟ᱾ ᱟᱨ ᱯᱟᱹᱦᱤᱞ ᱨᱮ ᱦᱮᱱᱟᱭᱟ ᱨᱟᱡᱮᱥ ᱨᱚᱭ, ᱟᱨ ᱥᱮᱠᱮᱱᱰ ᱨᱮ ᱦᱮᱱᱟᱭᱟ ᱵᱟᱝᱠᱩ, ᱟᱨ ᱛᱷᱟᱨᱰ ᱨᱮ ᱦᱮᱱᱟᱭᱟ ᱡᱤᱛᱜᱚᱱ᱾ ᱟᱨ ᱱᱩᱠᱩ ᱢᱟᱱᱮ ᱴᱚᱯ 3 ᱢᱟᱱᱮ ᱣᱤᱠᱮᱴ ᱡᱟᱹᱥᱛᱤ ᱠᱚ ᱦᱟᱛᱟᱣ ᱞᱮᱫᱟ᱾ ᱟᱨ ᱢᱟᱱᱮ ᱠᱤᱪᱷᱩ ᱱᱤᱝᱠᱟ ᱞᱮᱠᱟ ᱢᱟᱱᱮ ᱢᱮᱪ ᱨᱮᱭᱟᱜ ᱯᱟᱨᱯᱷᱚᱨᱢᱮᱱᱥ ᱛᱟᱦᱮᱸ ᱠᱟᱱᱟ, ᱥᱮ ᱱᱩᱠᱩ ᱨᱟᱱ ᱵᱮᱱᱟᱣ ᱛᱮ ᱱᱩᱠᱩ ᱠᱚ ᱮᱞᱟᱣ ᱠᱟᱱ ᱛᱟᱦᱮᱸ ᱠᱟᱱᱟ, ᱥᱮ ᱣᱤᱠᱮᱴ ᱦᱟᱛᱟᱣ ᱛᱮ ᱱᱩᱠᱩ ᱠᱚ ᱮᱞᱟᱣ ᱠᱟᱱ ᱛᱟᱦᱮᱸ ᱠᱟᱱᱟ᱾ ᱟᱨ ᱠᱤᱪᱷᱩ ᱢᱟᱱᱮ ᱱᱤᱝᱠᱟ ᱞᱮᱠᱟ ᱢᱟᱱᱮ ᱴᱩᱨᱱᱟᱢᱮᱱᱴ ᱡᱟᱦᱟᱸ ᱦᱩᱭᱮᱱ, ᱚᱱᱟ ᱨᱮᱱᱟᱜ ᱯᱟᱨᱯᱷᱚᱨᱢᱮᱱᱥ ᱠᱚ ᱛᱟᱦᱮᱸ ᱠᱟᱱᱟ᱾ ᱟᱨ ᱠᱤᱪᱷᱩ ᱱᱤᱝᱠᱟ ᱞᱮᱠᱟ ᱢᱟᱱᱮ ᱯᱩᱨᱟᱹ ᱴᱩᱨᱱᱟᱢᱮᱱᱴ ᱜᱮ ᱦᱩᱭᱱᱟ᱾ ᱟᱨ ᱢᱤᱫ ᱥᱮᱫ ᱠᱷᱚᱡ ᱟᱹᱰᱤ ᱜᱮ ᱵᱮᱥ ᱦᱩᱭᱱᱟ ᱱᱚᱣᱟ ᱴᱩᱨᱱᱟᱢᱮᱱᱴ᱾ ᱟᱨ ᱢᱟᱱᱮ ᱟᱹᱰᱤ ᱜᱮ ᱢᱟᱱᱮ ᱪᱮᱫ ᱞᱮᱠᱟ ᱮᱦᱚᱵ ᱞᱮᱱᱟ ᱚᱱᱠᱟ ᱜᱮ ᱢᱩᱪᱟᱹᱫ ᱦᱩᱭᱱᱟ, ᱢᱟᱱᱮ ᱢᱚᱡᱽ ᱛᱮᱜᱮ᱾ ᱟᱨ ᱟᱹᱰᱤ ᱜᱮ ᱵᱮᱥ ᱦᱩᱭᱱᱟ᱾ ᱟᱨ ᱢᱤᱫ ᱥᱮᱫ ᱠᱷᱚᱱ ᱨᱟᱹᱥᱠᱟᱹ ᱜᱮ ᱦᱚᱸ ᱵᱩᱡᱷᱟᱹᱣ ᱮᱱᱟ, ᱢᱟᱱᱮ ᱱᱚᱝᱠᱟ ᱴᱩᱨᱱᱟᱢᱮᱱᱴ ᱦᱩᱭᱱᱟ᱾ ᱟᱨ ᱱᱤᱝᱠᱟ ᱢᱟᱱᱮ ᱟᱨᱦᱚᱸ ᱢᱟᱱᱮ ᱫᱟᱨᱟᱭ ᱫᱚᱢ ᱫᱚ ᱟᱨᱦᱚᱸ ᱢᱚᱡᱽ ᱛᱮᱜᱮ ᱦᱩᱭᱩᱜ ᱢᱟ, ᱟᱨ ᱢᱟᱱᱮ ᱟᱹᱰᱤ ᱜᱮ ᱵᱮᱥ ᱛᱮ ᱦᱩᱭᱩᱜ ᱢᱟ᱾ ᱟᱨ ᱱᱚᱣᱟ ᱴᱩᱨᱱᱟᱢᱮᱱᱴ ᱨᱮ ᱠᱷᱮᱞ ᱠᱟᱛᱮ ᱤᱧ ᱦᱚᱸ ᱨᱟᱹᱥᱠᱟᱹ ᱜᱤᱧ ᱵᱩᱡᱷᱟᱹᱣ ᱠᱟᱱᱟ᱾ ᱟᱨ ᱴᱷᱤᱠ ᱴᱷᱟᱠ ᱜᱮ ᱢᱟᱱᱮ ᱩᱱᱟᱹᱜ ᱪᱟᱱᱥ ᱵᱟᱝ ᱧᱟᱢ ᱞᱮᱱᱟ ᱠᱷᱮᱞ ᱞᱟᱹᱜᱤᱫ᱾ ᱟᱨ ᱢᱟᱱᱮ ᱡᱟᱹᱥᱛᱤ ᱢᱟ ᱯᱷᱤᱞᱰᱤᱝ ᱞᱟᱹᱜᱤᱫ ᱜᱮ ᱧᱟᱢᱚᱜ ᱠᱟᱱ ᱛᱟᱦᱮᱸ ᱠᱟᱱᱟ ᱪᱟᱱᱥ᱾ ᱟᱨ ᱢᱟᱱᱮ ᱵᱳᱞᱤᱝ ᱠᱚ ᱢᱤᱫ ᱵᱟᱨ ᱫᱷᱚᱢ ᱠᱚ ᱟᱲᱟᱜ ᱫᱤᱧ ᱛᱟᱦᱮᱸ ᱠᱟᱱᱟ᱾ ᱟᱨ ᱢᱟᱱᱮ ᱵᱮᱴᱤᱝ ᱦᱚᱸ ᱩᱱᱟᱹᱜ ᱪᱟᱱᱥ ᱵᱟᱝ ᱧᱟᱢ ᱞᱮᱱᱟ᱾ ᱢᱟᱱᱮ ᱵᱮᱴᱤᱝ ᱫᱚᱧ ᱧᱟᱢ ᱞᱮᱫ ᱜᱮᱭᱟ, ᱢᱟᱱᱮ ᱮᱱᱦᱚᱸ ᱢᱟᱱᱮ ᱩᱱᱟᱹᱜ ᱯᱞᱮᱭᱟᱨ ᱠᱚ ᱛᱟᱦᱮᱸ ᱠᱟᱱ ᱛᱟᱞᱮᱭᱟ, ᱥᱤᱱᱤᱭᱟᱨ ᱯᱞᱮᱭᱟᱨ, ᱟᱨ ᱢᱟᱱᱮ ᱩᱱᱠᱩ ᱜᱮ ᱜᱮ ᱡᱟᱹᱥᱛᱤ ᱪᱟᱱᱥ ᱠᱚ ᱧᱟᱢᱮᱫ ᱠᱟᱱ ᱛᱟᱦᱮᱸ ᱠᱟᱱᱟ᱾ ᱟᱨ ᱛᱟᱠ ᱛᱟᱠ ᱨᱮ ᱢᱟᱱᱮ ᱮᱠᱥᱴᱨᱟ ᱦᱚᱸ ᱫᱩᱲᱩᱵ ᱦᱩᱭᱱᱟ, ᱟᱨ ᱢᱟᱱᱮ ᱠᱤᱪᱷᱩ ᱱᱚᱝᱠᱟ ᱞᱮᱠᱟ ᱢᱟᱱᱮ ᱠᱷᱮᱞ ᱠᱚ ᱛᱟᱦᱮᱸᱭᱮᱱᱟ᱾ ᱟᱨ ᱢᱟᱱᱮ ᱱᱤᱭᱟᱹ ᱥᱤᱡᱚᱱ ᱫᱚ ᱢᱟᱱᱮ ᱩᱱᱟᱹᱜ ᱵᱟᱠᱚ ᱧᱮᱞ ᱠᱟᱫᱤᱧ ᱛᱟᱦᱮᱸ ᱠᱟᱱᱟ, ᱚᱱᱟᱛᱮ ᱢᱟᱱᱮ ᱩᱱᱟᱹᱜ ᱵᱷᱚᱨᱥᱟ ᱵᱟᱝ ᱛᱟᱦᱮᱸ ᱠᱟᱱᱟ, ᱢᱟᱱᱮ ᱪᱮᱫ ᱞᱮᱠᱟ ᱠᱷᱮᱞᱟ ᱵᱟᱭ ᱠᱷᱮᱞᱟ, ᱢᱟᱱᱮ ᱩᱱᱟᱹᱜ ᱵᱟᱠᱚ ᱴᱨᱟᱭ ᱞᱮᱜᱟ ᱦᱚᱪᱚ ᱞᱤᱫᱤᱧᱟ᱾ ᱟᱨ ᱢᱟᱱᱮ ᱠᱤᱪᱷᱩ ᱱᱤᱝᱠᱟ ᱞᱮᱠᱟ ᱢᱟᱱᱮ NBPL season 3 ᱯᱟᱨᱚᱢᱱᱟ᱾ ᱟᱨ ᱱᱤᱭᱟᱹ ᱵᱷᱤᱰᱤᱭᱳ ᱨᱮᱫᱚ ᱟᱯᱮ ᱤᱱᱟᱹᱜ ᱜᱤᱧ ᱵᱟᱲᱟᱭ ᱦᱚᱪᱚᱭᱮᱫ ᱯᱮ ᱠᱟᱱᱟ᱾ ᱟᱨ ᱛᱮᱦᱮᱧᱟᱜ ᱵᱷᱤᱰᱤᱭᱳ ᱟᱯᱮ ᱪᱮᱫ ᱞᱮᱠᱟ ᱵᱩᱡᱷᱟᱹᱣ ᱠᱮᱫ ᱛᱟᱵᱚᱱᱟ? ᱵᱷᱤᱰᱤᱭᱳ ᱯᱮ ᱠᱩᱥᱤ ᱠᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱴᱷᱤᱠ ᱜᱮᱭᱟ, ᱛᱚᱵᱮ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾